ᱦᱩᱞ ᱢᱟᱦᱟ ᱨᱮ ᱡᱟᱛᱨᱟ? ᱪᱷᱤ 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 ᱪᱷᱤ, ᱪᱮᱫ ᱠᱟᱛᱷᱟᱧ ᱟᱸᱡᱚᱢᱮᱜᱼᱟ? ᱦᱩᱞ ᱢᱟᱦᱟ ᱨᱮ ᱡᱟᱛᱨᱟ? ᱪᱮᱫ ᱢᱮᱱᱟᱜ ᱛᱟᱯᱮᱭᱟ ᱟᱯᱮᱭᱟᱜ ᱵᱚᱦᱚᱜ ᱨᱮᱫᱚ? ᱪᱮᱫ ᱯᱮ ᱦᱩᱫᱤᱥᱮᱫ ᱛᱟᱵᱚᱱᱟ? ᱪᱮᱫ ᱟᱯᱮᱭᱟᱜ ᱵᱚᱦᱚᱜ ᱨᱮᱫᱚ ᱜᱩᱨᱤᱡ ᱠᱚ ᱥᱟᱢᱵᱟᱣ ᱯᱮᱨᱮᱡ ᱟᱠᱟᱫᱼᱟ ᱥᱮ ᱪᱮᱫ? ᱩᱱᱟᱹᱜ ᱦᱚᱲ ᱠᱚ ᱞᱟᱹᱭᱮᱫ ᱛᱟᱵᱚᱱᱟ ᱤᱭᱩᱴᱤᱭᱩᱵᱽ, ᱯᱷᱮᱥᱵᱩᱠ ᱠᱚᱨᱮ, ᱥᱮ ᱟᱨᱦᱚᱸ ᱮᱴᱟᱜ ᱥᱳᱥᱟᱞ ᱢᱤᱰᱤᱭᱟ ᱯᱞᱮᱴᱯᱷᱚᱨᱢ ᱠᱚᱨᱮ, ᱥᱮ ᱟᱨᱦᱚᱸ ᱟᱭᱢᱟ ᱥᱚᱢᱟᱡᱽ ᱥᱩᱥᱟᱹᱨᱤᱭᱟᱹ ᱦᱚᱲ ᱠᱚ ᱩᱱᱟᱹᱜ ᱠᱚ ᱨᱚᱲᱮᱫ ᱛᱟᱵᱚᱱᱟ, ᱨᱚᱲ ᱨᱚᱲᱛᱮ ᱱᱟᱹᱰᱨᱤ ᱠᱚ ᱨᱚᱦᱚᱲ ᱪᱟᱵᱟᱜ ᱠᱟᱱ ᱛᱟᱠᱚᱣᱟ᱾ ᱢᱮᱱᱮᱫ ᱠᱚ ᱡᱮ ᱦᱩᱞ ᱢᱟᱦᱟ ᱨᱮᱫᱚ ᱡᱟᱛᱨᱟ ᱫᱚ ᱵᱟᱵᱚᱱ ᱟᱹᱜᱩᱭᱟ, ᱦᱩᱞ ᱢᱟᱦᱟ ᱨᱮᱫᱚ ᱨᱟᱹᱥᱠᱟᱹ ᱨᱚᱢᱚᱡᱽ ᱫᱚ ᱵᱟᱵᱚᱱ ᱨᱟᱹᱥᱠᱟᱹ ᱨᱚᱢᱚᱡᱟ, ᱦᱩᱞ ᱢᱟᱦᱟ ᱨᱮᱫᱚ ᱠᱟᱛᱷᱟ ᱵᱚᱱ ᱞᱟᱹᱭᱟ, ᱦᱩᱞ ᱢᱟᱦᱟ ᱨᱮᱫᱚ ᱵᱚᱱ ᱪᱤᱨᱜᱟᱹᱞᱚᱜᱼᱟ, ᱦᱩᱞ ᱢᱟᱦᱟ ᱨᱮᱫᱚ ᱥᱤᱫᱩ ᱠᱟᱹᱱᱦᱩ ᱪᱟᱸᱫᱽ ᱵᱷैᱨᱚᱵ ᱵᱟᱵᱚᱫ ᱛᱮᱵᱚᱱ ᱜᱟᱞᱢᱟᱨᱟᱣᱟ, ᱦᱩᱞ ᱢᱟᱦᱟ ᱨᱮᱫᱚ ᱩᱱᱠᱩᱣᱟᱜ ᱵᱚᱱ ᱥᱮᱨᱮᱧᱟ, ᱦᱩᱞ ᱢᱟᱦᱟ ᱨᱮᱫᱚ ᱫᱩᱞᱟᱹᱲ ᱫᱩᱯᱩᱞᱟᱹᱲ ᱨᱮᱱᱟᱜ ᱫᱚ ᱵᱟᱵᱚᱱ ᱨᱤᱠᱟᱹᱭᱟ᱾ ᱢᱮᱱᱠᱷᱟᱱ ᱮᱱᱛᱮ ᱨᱮᱦᱚᱸ ᱟᱯᱮ ᱱᱚᱣᱟ ᱡᱟᱛᱨᱟ ᱯᱮ ᱟᱹᱜᱩᱭᱮᱫᱼᱟ᱾ ᱤᱧ ᱧᱮᱞ ᱠᱮᱜᱼᱟ, ᱡᱚᱠᱷᱚᱱ ᱚᱱᱟ ᱯᱳᱥᱴᱟᱨ ᱤᱧ ᱧᱮᱞ ᱠᱮᱜᱼᱟ, ᱚᱱᱟ ᱦᱚᱸ ᱱᱚᱝᱠᱟᱱᱟᱜ ᱡᱟᱦᱟᱸ ᱵᱳᱭ ᱠᱟᱱᱟ, ᱚᱱᱟ ᱫᱩᱞᱟᱹᱲ ᱞᱮᱠᱟᱱᱟᱜ ᱵᱳᱭ ᱠᱟᱱᱟ᱾ ᱛᱚ ᱪᱮᱫ ᱯᱮ ᱦᱩᱫᱤᱥᱮᱜᱼᱟ ᱟᱯᱮ? ᱪᱮᱫ ᱱᱚᱣᱟ ᱦᱩᱞ ᱢᱟᱦᱟ ᱫᱚ ᱪᱮᱫ ᱱᱚᱣᱟ ᱧᱮᱧᱮᱞ ᱯᱮ ᱵᱩᱡᱷᱟᱹᱣ ᱠᱟᱜᱼᱟ ᱪᱮᱫ? ᱵᱟᱝᱟ, ᱵᱟᱝᱟ ᱵᱚᱭᱦᱟ, ᱱᱚᱣᱟ ᱦᱩᱞ ᱢᱟᱦᱟ ᱫᱚ ᱧᱮᱧᱮᱞ ᱫᱚ ᱵᱟᱝ ᱠᱟᱱᱟ, ᱚᱱᱠᱟᱱ ᱧᱮᱧᱮᱞ ᱫᱚ ᱵᱟᱝ ᱠᱟᱱᱟ᱾ ᱟᱯᱮ ᱫᱚ ᱱᱚᱣᱟ ᱫᱚ ᱱᱚᱣᱟ ᱯᱮ ᱵᱩᱡᱷᱟᱹᱣ ᱠᱟᱜᱼᱟ, ᱡᱮᱢᱚᱱ ᱫᱩᱨᱜᱟ ᱯᱩᱡᱟ, ᱠᱟᱞᱤ ᱯᱩᱡᱟ, ᱡᱟᱦᱟᱸ ᱫᱤᱠᱩᱣᱟᱜ ᱠᱟᱱᱟ, ᱥᱮ ᱟᱵᱚ ᱦᱚᱲ ᱦᱚᱯᱚᱱᱟᱜ ᱦᱚᱸ ᱪᱷᱟᱛᱟ ᱯᱟᱛᱟ ᱦᱩᱭᱩᱜᱼᱟ, ᱟᱯᱮ ᱫᱚ ᱚᱱᱟ ᱜᱮᱯᱮ ᱵᱩᱡᱷᱟᱹᱣ ᱠᱟᱜ ᱛᱟᱵᱚᱱᱟ᱾ ᱢᱮᱱᱠᱷᱟᱱ ᱵᱚᱭᱦᱟ, ᱚᱱᱟ ᱫᱚ ᱵᱟᱝ ᱠᱟᱱᱟ ᱦᱩᱞ ᱢᱟᱦᱟ ᱫᱚ᱾ ᱦᱩᱞ ᱢᱟᱦᱟ ᱫᱚ ᱪᱤᱨᱜᱟᱹᱞ ᱢᱟᱦᱟ ᱠᱟᱱᱟ᱾ ᱱᱚᱣᱟ ᱫᱚ ᱦᱩᱞᱜᱟᱹᱨ ᱨᱮᱱᱟᱜ ᱢᱟᱦᱟ ᱠᱟᱱᱟ, ᱵᱚᱫᱚᱞᱚᱜ ᱨᱮᱱᱟᱜ ᱢᱟᱦᱟ ᱠᱟᱱᱟ, ᱞᱟᱹᱲᱦᱟᱹᱭᱚᱜ ᱨᱮᱱᱟᱜ ᱢᱟᱦᱟ ᱠᱟᱱᱟ᱾ ᱟᱨ ᱞᱟᱹᱲᱦᱟᱹᱭᱚᱜ ᱨᱮᱱᱟᱜ ᱢᱟᱦᱟ ᱨᱮ ᱡᱩᱫᱤ ᱧᱤᱫᱟᱹ ᱵᱮᱞᱟ ᱡᱟᱛᱨᱟ ᱟᱹᱜᱩ ᱠᱟᱛᱮ ᱠᱚᱲᱟ ᱠᱩᱲᱤ ᱯᱮ ᱨᱟᱹᱥᱠᱟᱹ ᱦᱚᱪᱚ ᱠᱚᱣᱟ, ᱠᱚᱲᱟ ᱠᱩᱲᱤ ᱛᱟᱞᱟᱨᱮ ᱫᱩᱯᱞᱟᱹᱲ ᱯᱮ ᱡᱟᱱᱟᱢᱟ, ᱵᱟᱹᱲᱤᱡ ᱥᱟᱹᱜᱟᱹᱭ ᱯᱮ ᱡᱟᱱᱟᱢᱟ, ᱛᱚᱵᱮ ᱪᱮᱫ ᱦᱩᱞ ᱢᱟᱦᱟ ᱯᱮ ᱢᱟᱱᱟᱣᱮᱫᱼᱟ ᱟᱯᱮ ᱫᱚ? ᱟᱨ ᱡᱟᱦᱟᱸᱭ ᱠᱚᱢᱤᱴᱤ ᱠᱚᱲᱟ ᱠᱟᱱᱟ ᱯᱮ, ᱟᱯᱮ ᱪᱮᱫ ᱯᱮ ᱦᱩᱫᱤᱥᱮᱫ ᱛᱟᱵᱚᱱᱟ? ᱪᱮᱫ ᱚᱱᱟ ᱠᱚᱨᱮ ᱵᱷᱟᱹᱜᱤ ᱦᱚᱲ ᱫᱚ ᱵᱟᱹᱱᱩᱜ ᱠᱚᱣᱟ? ᱪᱮᱫ ᱚᱱᱟ ᱠᱚᱨᱮ ᱟᱯᱮ ᱞᱟᱹᱭ ᱵᱟᱛᱞᱟᱣ ᱣᱟᱞᱟ ᱦᱚᱲ ᱫᱚ ᱵᱟᱹᱱᱩᱜ ᱠᱚᱣᱟ ᱡᱮ ᱟᱯᱮ ᱵᱟᱯᱮ ᱵᱩᱡᱷᱟᱹᱣ ᱧᱟᱢ ᱫᱟᱲᱮᱭᱟᱜ ᱠᱟᱱᱟ ᱟᱨ ᱩᱱ ᱦᱤᱞᱳᱜ ᱡᱟᱛᱨᱟ ᱯᱮ ᱟᱹᱜᱩᱭᱮᱫ ᱛᱟᱵᱚᱱᱟ? ᱪᱷᱤ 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 ᱪᱷᱤ, ᱞᱟᱡᱟᱜ ᱯᱮ ᱦᱳ, ᱞᱟᱡᱟᱜ ᱯᱮ, ᱞᱟᱡᱟᱜ ᱯᱮ ᱡᱮ 30 ᱡᱩᱱ ᱦᱤᱞᱳᱜ ᱟᱯᱮ ᱡᱟᱛᱨᱟ ᱯᱮ ᱟᱹᱜᱩᱭᱮᱫ ᱛᱟᱵᱚᱱᱟ, ᱦᱩᱞ ᱢᱟᱦᱟ ᱦᱤᱞᱳᱜ ᱡᱟᱛᱨᱟ ᱯᱮ ᱟᱹᱜᱩᱭᱮᱫ ᱛᱟᱵᱚᱱᱟ, ᱚᱨᱠᱮᱥᱴᱨᱟ ᱯᱮ ᱟᱹᱜᱩᱭᱮᱫ ᱛᱟᱵᱚᱱᱟ᱾ ᱤᱧ ᱜᱮ ᱟᱹᱰᱤ ᱵᱟᱹᱲᱤᱡ ᱤᱧ ᱵᱩᱡᱷᱟᱹᱣᱮᱫᱼᱟ, ᱟᱨ ᱫᱩᱱᱤᱭᱟᱹ ᱨᱮᱱ ᱯᱟᱞᱮ ᱱᱚᱣᱟ ᱟᱸᱡᱚᱢ ᱠᱟᱛᱮ ᱟᱹᱰᱤ ᱵᱟᱹᱲᱤᱡ ᱠᱚ ᱵᱩᱡᱷᱟᱹᱣᱮᱫᱼᱟ᱾ ᱪᱮᱫ ᱯᱮ ᱦᱩᱫᱤᱥᱮᱫ ᱛᱟᱵᱚᱱᱟ ᱟᱯᱮ ᱟᱹᱠᱷᱤᱨ? ᱮᱦᱚ ᱦᱩᱫᱤᱥ ᱛᱟᱵᱚᱱ ᱯᱮ, ᱱᱚᱣᱟ ᱫᱚ ᱞᱟᱹᱲᱦᱟᱹᱭ ᱨᱮᱱᱟᱜ ᱢᱟᱦᱟ ᱠᱟᱱᱟ᱾ ᱱᱚᱣᱟ ᱦᱤᱞᱳᱜ ᱟᱵᱚᱨᱮᱱ ᱦᱩᱞᱜᱟᱹᱨᱤᱭᱟᱹ ᱠᱚ, ᱟᱵᱚᱨᱮᱱ ᱫᱤᱥᱚᱢ ᱫᱩᱞᱟᱹᱲᱤᱭᱟᱹ ᱠᱚ ᱜᱚᱡ ᱞᱮᱱᱟ ᱠᱚ, ᱜᱚᱡ ᱦᱚᱪᱚ ᱞᱮᱱᱟ ᱠᱚ ᱤᱝᱨᱮᱡᱽ ᱴᱷᱮᱱ ᱠᱷᱚᱱ᱾ ᱢᱟᱭᱟᱝ ᱜᱟᱰᱟ ᱞᱤᱸᱜᱤ ᱞᱮᱱᱟ᱾ ᱟᱨ ᱢᱟᱭᱟᱝ ᱜᱟᱰᱟ ᱞᱤᱸᱜᱤ ᱞᱮᱱᱟ ᱚᱱᱟ ᱦᱤᱞᱳᱜ ᱟᱯᱮ ᱯᱮ ᱮᱱᱮᱡ ᱥᱮᱨᱮᱧᱮᱜᱼᱟ ᱯᱮ, ᱚᱱᱟ ᱦᱚᱸ ᱡᱟᱛᱨᱟ ᱯᱮ ᱟᱹᱜᱩᱭᱮᱫᱼᱟ ᱯᱮ, ᱧᱤᱫᱟᱹ ᱡᱟᱛᱨᱟ, ᱨᱟᱹᱥᱠᱟᱹᱜ ᱠᱟᱱᱟ ᱯᱮ᱾ ᱢᱮᱱᱠᱷᱟᱱ ᱱᱚᱣᱟ ᱫᱚ ᱨᱟᱹᱥᱠᱟᱹ ᱨᱮᱱᱟᱜ ᱢᱟᱦᱟ ᱫᱚ ᱵᱟᱝ ᱠᱟᱱᱟ, ᱱᱚᱣᱟ ᱫᱚ ᱫᱩᱠ ᱨᱮᱱᱟᱜ ᱢᱟᱦᱟ ᱠᱟᱱᱟ᱾ ᱟᱨ ᱱᱚᱣᱟ ᱫᱚ ᱠᱤᱨᱭᱟᱹ ᱦᱟᱛᱟᱣ ᱨᱮᱱᱟᱜ ᱢᱟᱦᱟ ᱠᱟᱱᱟ, ᱡᱮ ᱱᱚᱣᱟ ᱦᱤᱞᱳᱜ ᱟᱵᱚ ᱵᱚᱱ ᱠᱤᱨᱭᱟᱹᱭᱟ ᱟᱨ ᱠᱤᱨᱭᱟᱹ ᱠᱟᱛᱮ ᱟᱜᱟᱢ ᱫᱤᱱ ᱨᱮ ᱡᱮᱢᱚᱱ ᱚᱱᱠᱟᱱ ᱚᱵᱚᱥᱛᱷᱟ ᱵᱟᱝ ᱦᱤᱡᱩᱜ᱾ ᱩᱱᱠᱩ ᱟᱵᱚᱨᱮᱱ ᱪᱮᱫᱟᱜ ᱠᱚ ᱞᱟᱹᱲᱦᱟᱹᱭ ᱞᱮᱱᱟ? ᱱᱚᱣᱟ ᱠᱷᱟᱹᱛᱤᱨ ᱛᱮᱠᱚ ᱞᱟᱹᱲᱦᱟᱹᱭ ᱞᱮᱱᱟ, ᱪᱮᱫᱟᱜ ᱥᱮ ᱩᱱ ᱥᱚᱢᱚᱭ ᱢᱟᱦᱟᱡᱚᱱᱟᱜ ᱠᱚᱪᱞᱚᱱ ᱵᱮᱥᱤ ᱠᱟᱱ ᱛᱟᱦᱮᱱᱟ᱾ ᱟᱨ ᱡᱟᱦᱟᱸ ᱤᱝᱨᱮᱡᱽ ᱠᱚ ᱦᱮᱡ ᱟᱠᱟᱱ ᱛᱟᱦᱮᱱᱟ, ᱩᱱᱠᱩ ᱦᱚᱸ ᱱᱚᱰᱮ ᱢᱟᱦᱟᱡᱚᱱ ᱥᱟᱶᱛᱮ ᱢᱤᱞᱟᱹᱣ ᱠᱟᱛᱮ ᱟᱵᱚ ᱠᱚ ᱠᱚᱪᱞᱚᱱᱮᱫ ᱵᱚᱱ ᱛᱟᱦᱮᱱᱟ᱾ ᱟᱵᱚᱨᱮᱱ ᱵᱟᱹᱦᱩ ᱵᱤᱴᱤ ᱥᱟᱶ ᱠᱚ ᱱᱟᱦᱟᱪᱟᱨᱮᱫ ᱛᱟᱦᱮᱱᱟ᱾ ᱡᱟᱦᱟᱸᱭ ᱜᱮ ᱮᱠᱞᱟ ᱨᱮᱠᱚ ᱧᱟᱢᱮᱫ ᱠᱚ ᱛᱟᱦᱮᱸᱫ, ᱩᱱᱠᱩ ᱠᱚ ᱚᱨ ᱤᱫᱤᱭᱮᱫ ᱠᱚ ᱛᱟᱦᱮᱱᱟ᱾ ᱟᱨ ᱟᱢ ᱡᱩᱫᱤ ᱚᱸᱰᱮᱢ ᱵᱤᱨᱳᱫᱷ ᱠᱮᱜᱼᱟ, ᱛᱚ ᱟᱢ ᱠᱚ ᱫᱟᱞᱮᱫ ᱢᱮ ᱛᱟᱦᱮᱱᱟ, ᱫᱟᱞᱮᱫ ᱠᱚ ᱛᱟᱦᱮᱱᱟ ᱠᱚ ᱦᱚᱲ᱾ ᱟᱨ ᱟᱵᱚ ᱴᱷᱮᱱ ᱠᱷᱚᱱ ᱵᱟᱹᱲᱛᱤ ᱠᱷᱟᱡᱽᱱᱟ ᱠᱚ ᱠᱚᱭ ᱤᱫᱤᱭᱮᱫ ᱛᱟᱦᱮᱱᱟ᱾ ᱚᱱᱟ ᱠᱷᱟᱹᱛᱤᱨ ᱛᱮ ᱟᱵᱚᱨᱮᱱ ᱠᱚ ᱟᱹᱲᱤᱥ ᱟᱠᱟᱱ ᱛᱟᱦᱮᱸᱫ ᱛᱮ, ᱟᱵᱚᱨᱮᱱ ᱠᱚ ᱡᱩᱢᱤᱫ ᱮᱱᱟ ᱠᱚ᱾ ᱟᱨ ᱩᱱ ᱡᱚᱠᱷᱚᱡ ᱵᱟᱝ ᱫᱚ ᱢᱳᱵᱟᱭᱤᱞ ᱛᱟᱦᱮᱸ ᱠᱟᱱᱟ, ᱵᱟᱝ ᱫᱚ ᱦᱟᱱᱛᱮ ᱱᱟᱛᱮ ᱪᱟᱞᱟᱜ ᱨᱮᱱᱟᱜ ᱥᱟᱫᱚᱢ ᱛᱟᱦᱮᱸ ᱠᱟᱱᱟ, ᱜᱚᱴᱟ ᱜᱮ ᱵᱤᱨ ᱯᱟᱠᱟᱲ ᱜᱮ ᱛᱟᱦᱮᱸ ᱠᱟᱱᱟ᱾ ᱢᱮᱱᱠᱷᱟᱱ ᱚᱱᱟ ᱚᱵᱚᱥᱛᱷᱟ ᱨᱮᱦᱚᱸ ᱩᱱᱠᱩ ᱜᱚᱴᱟ ᱥᱟᱱᱛᱷᱟᱞ ᱯᱟᱨᱜᱟᱱᱟ ᱥᱮ ᱥᱟᱱᱛᱷᱟᱞ ᱯᱟᱨᱜᱟᱱᱟ ᱠᱷᱚᱱ ᱵᱟᱦᱨᱮ ᱦᱚᱸ ᱠᱚ ᱫᱟᱬᱟ ᱞᱮᱜᱼᱟ ᱠᱚ ᱟᱨ ᱠᱚ ᱨᱤᱭᱟᱹᱣ ᱞᱮᱱᱟ ᱠᱚ᱾ ᱚᱠᱟ ᱞᱮᱠᱟ ᱩᱱᱠᱩ ᱠᱚ ᱨᱤᱭᱟᱹᱣ ᱞᱮᱱᱟ, ᱚᱱᱟ ᱦᱩᱫᱤᱥ ᱛᱟᱵᱚᱱ ᱯᱮ, ᱛᱤᱱᱟᱹᱜ ᱠᱚ ᱠᱚᱥᱴᱚ ᱞᱮᱱᱟ᱾ ᱟᱨ ᱩᱱᱟᱹᱜ ᱠᱚᱥᱴᱚ ᱠᱟᱛᱮ ᱡᱚᱛᱚ ᱠᱚ ᱨᱤᱭᱟᱹᱣ ᱮᱱᱟ ᱟᱨ ᱪᱮᱫ ᱦᱚᱸ ᱵᱟᱠᱚ ᱵᱚᱛᱚᱨ ᱞᱮᱱᱟ᱾ ᱤᱝᱨᱮᱡᱽ ᱠᱚ ᱴᱷᱮᱱ ᱛᱟᱦᱮᱸ ᱠᱟᱱᱟ ᱛᱳᱯ, ᱛᱟᱦᱮᱸ ᱠᱟᱱᱟ ᱯᱤᱥᱛᱚᱞ, ᱛᱟᱦᱮᱸ ᱠᱟᱱᱟ, ᱡᱟᱦᱟᱸ ᱫᱚ ᱥᱟᱺᱜᱤᱧ ᱠᱷᱚᱱ ᱜᱮᱠᱚ ᱯᱷᱟᱭᱟᱨᱮᱫ ᱛᱟᱦᱮᱱᱟ᱾ ᱟᱨ ᱢᱤᱫ ᱫᱷᱟᱣ ᱡᱩᱫᱤ ᱩᱱᱤ ᱯᱷᱟᱭᱟᱨ ᱠᱮᱫᱟ, ᱢᱤᱫ ᱫᱷᱟᱣ ᱨᱮ 10-15 ᱦᱚᱲᱮ ᱩᱲᱟᱹᱣ ᱜᱚᱫ ᱠᱟᱢᱟ, ᱪᱟᱵᱟ ᱜᱚᱫ ᱠᱟᱢᱟᱭ᱾ ᱟᱨ ᱟᱵᱚᱨᱮᱱ ᱦᱚᱲ ᱴᱷᱮᱱ ᱫᱚ ᱟᱜ ᱥᱟᱨ ᱠᱟᱹᱯᱤ ᱜᱮ ᱛᱟᱦᱮᱸ ᱠᱟᱱᱟ, ᱢᱮᱱᱠᱷᱟᱱ ᱮᱱᱛᱮ ᱨᱮᱦᱚᱸ ᱵᱟᱠᱚ ᱵᱚᱛᱚᱨ ᱞᱮᱱ ᱛᱟᱵᱚᱱᱟ᱾ ᱟᱨ ᱛᱤᱱᱟᱹᱜ ᱛᱤᱱᱟᱹᱜ ᱦᱚᱲ ᱪᱚ ᱟᱵᱚᱨᱮᱱ ᱠᱚ ᱜᱚᱡ ᱮᱱᱟ ᱠᱚ, ᱮᱱᱛᱮ ᱨᱮᱦᱚᱸ ᱛᱟᱭᱚᱢ ᱥᱮᱫ ᱵᱟᱠᱚ ᱯᱟᱹᱪᱷᱞᱟᱹ ᱞᱮᱱ ᱛᱟᱵᱚᱱᱟ᱾ ᱢᱟᱭᱟᱝ ᱜᱟᱰᱟ ᱞᱤᱸᱜᱤᱜ ᱠᱟᱱ ᱛᱟᱦᱮᱱ ᱨᱮᱦᱚᱸ, ᱟᱠᱚ ᱥᱟᱢᱟᱝ ᱨᱮ ᱟᱠᱚᱨᱮᱱ ᱵᱚᱭᱦᱟ ᱠᱚ ᱜᱩᱡᱩᱜ ᱠᱟᱱ ᱛᱟᱦᱮᱱ ᱨᱮᱦᱚᱸ, ᱩᱱᱠᱩ ᱵᱟᱠᱚ ᱯᱟᱹᱪᱷᱞᱟᱹ ᱞᱮᱱᱟ᱾ ᱟᱨ ᱩᱱᱟᱹᱜ ᱦᱚᱲ ᱠᱚ ᱜᱚᱡ ᱮᱱ ᱛᱟᱵᱚᱱᱟ, ᱛᱚ ᱟᱵᱚ ᱩᱱᱠᱩ ᱨᱮᱱ ᱡᱟᱦᱟᱸᱭ ᱜᱤᱫᱽᱨᱟᱹ ᱠᱚ ᱛᱟᱦᱮᱸ ᱠᱟᱱᱟ, ᱵᱟᱹᱦᱩ ᱵᱤᱴᱤ ᱠᱚ ᱛᱟᱦᱮᱸ ᱠᱟᱱᱟ, ᱜᱚᱜᱚ ᱛᱟᱠᱚ ᱠᱚ ᱛᱟᱦᱮᱸ ᱠᱟᱱᱟ, ᱛᱤᱱᱟᱹᱜ ᱠᱚ ᱫᱩᱠ ᱞᱮᱱᱟ᱾ ᱟᱨ ᱚᱱᱟ ᱩᱭᱦᱟᱹᱨ ᱠᱟᱛᱮ ᱜᱮ ᱱᱚᱣᱟ ᱫᱚ ᱢᱟᱱᱟᱣ ᱞᱟᱹᱠᱛᱤ ᱠᱟᱱᱟ᱾ ᱚᱱᱟᱛᱮ ᱱᱚᱣᱟ ᱫᱚ ᱫᱩᱠ ᱢᱟᱦᱟ ᱠᱟᱱᱟ᱾ ᱱᱚᱣᱟ ᱫᱚ ᱟᱵᱚ ᱮᱵᱷᱮᱱᱚᱜ ᱨᱮᱱᱟᱜ ᱢᱟᱦᱟ ᱠᱟᱱᱟ, ᱡᱮᱢᱚᱱ ᱚᱱᱠᱟᱱ ᱫᱤᱱ ᱟᱨ ᱵᱟᱵᱚᱱ ᱦᱮᱡ ᱦᱚᱪᱚᱣᱟᱜᱼᱟ᱾ ᱪᱮᱫᱟᱜ ᱥᱮ ᱱᱤᱛᱚᱜ ᱦᱚᱸᱵᱚᱱ ᱧᱮᱞᱮᱜᱼᱟ, ᱤᱧ ᱵᱷᱤᱰᱤᱭᱳᱧ ᱵᱮᱱᱟᱣ ᱞᱮᱫ ᱛᱟᱵᱚᱱᱟ ᱡᱮ ᱚᱸᱰᱮ ᱩᱱᱠᱩ ᱢᱩᱥᱞᱟᱹ ᱠᱚ ᱛᱟᱦᱮᱸ ᱠᱟᱱᱟ ᱟᱨ ᱮᱴᱟᱜ ᱫᱤᱠᱩ ᱠᱚ ᱛᱟᱦᱮᱸ ᱠᱟᱱᱟ, ᱩᱱᱠᱩ ᱛᱮ ᱟᱵᱚᱨᱮᱱ ᱟᱭᱳ ᱦᱚᱲ ᱠᱚ ᱫᱟᱞᱮᱫ ᱠᱚᱣᱟ ᱡᱟᱭᱜᱟ ᱠᱷᱟᱹᱛᱤᱨ ᱛᱮ᱾ ᱟᱨᱦᱚᱸ ᱮᱴᱟᱜ ᱮᱴᱟᱜ ᱡᱟᱭᱜᱟ ᱨᱮᱵᱚᱱ ᱧᱮᱞ ᱠᱮᱫ ᱜᱮᱭᱟ ᱡᱮ ᱚᱱᱠᱟᱜᱮ ᱡᱟᱭᱜᱟ ᱠᱚ ᱨᱮᱡ ᱮᱫ ᱵᱚᱱᱟ, ᱟᱵᱚᱨᱮᱱ ᱵᱟᱹᱦᱩ ᱵᱤᱴᱤ ᱥᱟᱶ ᱠᱚ ᱱᱟᱦᱟᱪᱟᱨᱮᱫᱼᱟ ᱠᱚ, ᱟᱵᱚ ᱠᱚ ᱫᱟᱞᱮᱫ ᱵᱚᱱᱟ ᱠᱚ, ᱱᱟᱥᱮᱭᱟᱜ ᱫᱳᱥ ᱠᱷᱟᱹᱛᱤᱨ ᱛᱮᱜᱮ ᱠᱚ ᱫᱟᱞᱮᱫ ᱵᱚᱱᱟ᱾ ᱛᱚ ᱱᱤᱛ ᱢᱟ ᱚᱱᱟ ᱚᱵᱚᱥᱛᱷᱟ ᱜᱮ ᱟᱨᱦᱚᱸ ᱨᱩᱣᱟᱹᱲ ᱦᱤᱡᱩᱜ ᱠᱟᱱᱟ, ᱟᱨ ᱚᱱᱟ ᱨᱮᱱᱟᱜ ᱟᱯᱮ ᱨᱟᱹᱥᱠᱟᱹ ᱯᱮ ᱢᱟᱱᱟᱣᱮᱫᱼᱟ᱾ ᱵᱟᱝ, ᱱᱚᱣᱟ ᱫᱚ ᱨᱟᱹᱥᱠᱟᱹ ᱢᱟᱱᱟᱣ ᱨᱮᱱᱟᱜ ᱫᱤᱱ ᱫᱚ ᱵᱟᱝ ᱠᱟᱱᱟ, ᱱᱚᱣᱟ ᱫᱚ ᱠᱤᱨᱭᱟᱹ ᱡᱚᱢ ᱨᱮᱱᱟᱜ ᱢᱟᱦᱟ ᱠᱟᱱᱟ, ᱡᱮ ᱚᱱᱟ ᱫᱤᱱ ᱱᱤᱛᱚᱜ ᱦᱤᱡᱩᱜ ᱠᱟᱱᱟ, ᱛᱚ ᱚᱱᱟ ᱫᱚ ᱵᱟᱵᱚᱱ ᱦᱮᱡ ᱦᱚᱪᱚᱣᱟᱜᱼᱟ᱾ ᱟᱵᱚ ᱦᱟᱺᱰᱤ ᱯᱟᱹᱨᱣᱟᱹ ᱱᱤᱥᱟᱹ ᱦᱤᱥᱟᱹ ᱥᱩᱭᱟᱹ ᱱᱚᱣᱟ ᱠᱚ ᱡᱚᱛᱚ ᱵᱚᱱ ᱵᱟᱹᱜᱤᱭᱟ ᱟᱨ ᱵᱚᱱ ᱡᱩᱢᱤᱫᱚᱜᱼᱟ, ᱚᱞ ᱯᱟᱲᱦᱟᱜ ᱟᱵᱚᱱ᱾ ᱟᱨ ᱱᱤᱛᱚᱜ ᱢᱟ ᱠᱟᱹᱯᱤ ᱛᱟᱨᱣᱟᱲᱤ ᱛᱮ ᱞᱟᱹᱲᱦᱟᱹᱭ ᱨᱮᱱᱟᱜ ᱥᱚᱢᱚᱭ ᱢᱟ ᱵᱟᱝ ᱠᱟᱱ, ᱱᱤᱛᱚᱜ ᱢᱟ ᱡᱟᱹᱥᱛᱤ ᱠᱷᱟᱛᱟ ᱠᱚᱞᱚᱢ ᱛᱮ ᱞᱟᱹᱲᱦᱟᱹᱭᱚᱜ ᱨᱮᱱᱟᱜ ᱥᱚᱢᱚᱭ ᱠᱟᱱ, ᱡᱩᱢᱤᱫ ᱠᱟᱛᱮ ᱟᱱᱫᱳᱞᱚᱱ ᱨᱮᱱᱟᱜ ᱥᱚᱢᱚᱭ ᱠᱟᱱᱟ᱾ ᱛᱚ ᱚᱱᱟ ᱤᱭᱟᱹᱛᱮ ᱟᱵᱚ ᱱᱤᱥᱟᱹ, ᱦᱟᱺᱰᱤ ᱧᱩ, ᱯᱟᱹᱨᱣᱟᱹ ᱧᱩ ᱱᱚᱣᱟ ᱵᱚᱱ ᱵᱟᱹᱜᱤᱭᱟ, ᱚᱞ ᱯᱟᱲᱦᱟᱜ ᱟᱵᱚᱱ ᱟᱨ ᱡᱚᱛᱚ ᱵᱚᱱ ᱡᱩᱢᱤᱫᱚᱜᱼᱟ᱾ ᱡᱩᱢᱤᱫ ᱠᱟᱛᱮ ᱟᱵᱚ ᱵᱚᱱ ᱞᱟᱹᱲᱦᱟᱹᱭᱟ ᱟᱨ ᱚᱱᱠᱟ ᱠᱟᱛᱮ ᱟᱵᱚ ᱪᱮᱛᱟᱱ ᱨᱮ ᱡᱟᱦᱟᱸ ᱠᱚᱪᱞᱚᱱ ᱦᱩᱭᱩᱜ ᱠᱟᱱᱟ, ᱱᱟᱦᱟᱪᱟᱨ ᱦᱩᱭᱩᱜ ᱠᱟᱱᱟ, ᱚᱱᱟ ᱵᱚᱱ ᱪᱟᱵᱟᱭᱟ᱾ ᱱᱚᱣᱟ ᱨᱮᱱᱟᱜ ᱢᱟᱦᱟ ᱠᱟᱱᱟ, ᱚᱱᱟ ᱨᱮᱱᱟᱜ ᱜᱟᱞᱢᱟᱨᱟᱣ ᱨᱮᱱᱟᱜ ᱢᱟᱦᱟ ᱠᱟᱱᱟ᱾ ᱢᱮᱱᱠᱷᱟᱱ ᱚᱱᱠᱟᱱ ᱫᱤᱱ ᱨᱮ ᱟᱯᱮ ᱡᱟᱛᱨᱟ ᱯᱮ ᱟᱹᱜᱩᱭᱮᱫᱼᱟ᱾ ᱟᱹᱰᱤ ᱞᱟᱡᱟᱯᱟᱲᱟᱧ ᱵᱩᱡᱷᱟᱹᱣᱮᱫᱼᱟ, ᱤᱧ ᱜᱮ ᱞᱟᱡᱟᱯᱟᱲᱟᱧ ᱵᱩᱡᱷᱟᱹᱣᱮᱫᱼᱟ᱾ ᱪᱮᱫ ᱯᱮ ᱦᱩᱫᱤᱥᱮᱫ ᱛᱟᱵᱚᱱᱟ ᱟᱯᱮ? ᱪᱮᱫ ᱩᱱᱟᱹᱜ ᱠᱚ ᱨᱚᱲᱮᱫ ᱨᱮᱦᱚᱸ, ᱩᱱᱟᱹᱜ ᱠᱚ ᱨᱚᱲᱮᱫ ᱨᱮᱦᱚᱸ ᱟᱯᱮᱭᱟᱜ ᱵᱚᱦᱚᱜ ᱨᱮ ᱵᱟᱝ ᱵᱚᱞᱚᱜ ᱠᱟᱱᱟ? ᱪᱤᱞᱤ ᱠᱟᱱᱟ ᱯᱮ ᱟᱯᱮ ᱫᱚ? ᱱᱚᱝᱠᱟ ᱵᱩᱡᱷᱟᱹᱜ ᱠᱟᱱᱟ ᱡᱮ ᱟᱯᱮ ᱫᱚ ᱢᱟᱹᱱᱢᱤ ᱫᱚ ᱵᱟᱝ ᱠᱟᱱᱟ ᱯᱮ, ᱟᱯᱮ ᱫᱚ ᱡᱟᱱᱣᱟᱨ ᱠᱟᱱᱟ ᱯᱮ᱾ ᱪᱮᱫᱟᱜ ᱥᱮ ᱡᱟᱱᱣᱟᱨ ᱜᱮ ᱵᱟᱨ ᱵᱟᱨᱮᱢ ᱨᱚᱲ ᱨᱮᱦᱚᱸ, ᱵᱟᱨ ᱵᱟᱨᱮᱢ ᱵᱩᱡᱷᱟᱹᱣ ᱠᱚ ᱨᱮᱦᱚᱸ ᱩᱱᱠᱩ ᱵᱟᱠᱚ ᱵᱩᱡᱷᱟᱹᱣᱟ᱾ ᱛᱚ ᱤᱧ ᱱᱚᱣᱟ ᱜᱤᱧ ᱢᱮᱱᱟ, ᱚᱱᱟ ᱟᱥᱯᱟᱥ ᱨᱮᱱ ᱡᱟᱦᱟᱸᱭ ᱠᱚ ᱢᱮᱱᱟᱜ ᱯᱮ, ᱡᱟᱦᱟᱸ ᱠᱚᱨᱮ ᱚᱨᱠᱮᱥᱴᱨᱟ ᱠᱚ ᱦᱩᱭ ᱦᱚᱪᱚᱭᱮᱫᱼᱟ, ᱡᱟᱛᱨᱟ ᱠᱚ ᱦᱩᱭ ᱦᱚᱪᱚᱭᱮᱫᱼᱟ, ᱟᱯᱮ ᱵᱩᱫᱽᱫᱷᱤᱡᱤᱵᱤ ᱠᱚ ᱡᱟᱦᱟᱸᱭ ᱢᱮᱱᱟᱜ ᱯᱮᱭᱟ, ᱠᱟᱹᱡ ᱩᱱᱠᱩ ᱵᱩᱡᱷᱟᱹᱣ ᱠᱚ ᱛᱟᱵᱚᱱ ᱯᱮ ᱡᱮ ᱱᱚᱣᱟ ᱫᱤᱱ ᱫᱚ ᱡᱟᱛᱨᱟ ᱟᱹᱜᱩ ᱨᱮᱱᱟᱜ ᱫᱚ ᱵᱟᱝ ᱠᱟᱱᱟ, ᱱᱚᱣᱟ ᱫᱚ ᱰᱨᱟᱢᱟ ᱨᱮᱱᱟᱜ ᱫᱚ ᱵᱟᱝ ᱠᱟᱱᱟ, ᱚᱨᱠᱮᱥᱴᱨᱟ ᱨᱮᱱᱟᱜ ᱫᱚ ᱵᱟᱝ ᱠᱟᱱᱟ᱾ ᱱᱚᱣᱟ ᱦᱤᱞᱳᱜ ᱫᱚ ᱦᱩᱞ ᱥᱮᱸᱜᱮᱞ ᱡᱩᱞ ᱨᱮᱱᱟᱜ ᱠᱟᱱᱟ, ᱦᱩᱞ ᱦᱩᱞ ᱢᱮᱱ ᱨᱮᱱᱟᱜ ᱠᱟᱱᱟ, ᱡᱚᱛᱚ ᱠᱚ ᱮᱵᱷᱮᱱ ᱨᱮᱱᱟᱜ ᱠᱟᱱᱟ, ᱪᱤᱨᱜᱟᱹᱞ ᱵᱷᱟᱥᱚᱱ ᱮᱢ ᱨᱮᱱᱟᱜ ᱠᱟᱱᱟ, ᱪᱤᱨᱜᱟᱹᱞ ᱠᱟᱛᱷᱟ ᱨᱚᱲ ᱨᱮᱱᱟᱜ ᱠᱟᱱᱟ᱾ ᱡᱮᱢᱚᱱ ᱦᱚᱲ ᱠᱚ ᱪᱤᱨᱜᱟᱹᱞᱚᱜ ᱟᱨ ᱠᱚ ᱠᱮᱴᱮᱡᱚᱜ, ᱟᱨ ᱠᱮᱴᱮᱡ ᱠᱟᱛᱮ ᱫᱩᱥᱢᱟᱹᱱ ᱥᱟᱶ ᱥᱮ ᱵᱟᱹᱲᱤᱡ ᱦᱚᱲ ᱥᱟᱞᱟᱜ ᱞᱟᱹᱲᱦᱟᱹᱭ ᱨᱮᱱᱟᱜ ᱡᱮᱢᱚᱱ ᱟᱠᱚ ᱴᱷᱮᱱ ᱫᱟᱲᱮ ᱦᱤᱡᱩᱜ, ᱱᱚᱣᱟ ᱨᱮᱱᱟᱜ ᱢᱟᱦᱟ ᱠᱟᱱᱟ᱾ ᱛᱚᱵᱮ ᱴᱷᱤᱠ ᱜᱮᱭᱟ, ᱱᱤᱭᱟᱹᱜᱤᱧ ᱢᱮᱱᱟ ᱡᱮ ᱱᱚᱣᱟ ᱫᱤᱱ ᱫᱚ ᱟᱵᱚᱨᱮᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱩᱱᱠᱩ ᱥᱟᱶᱛᱮ ᱟᱨᱦᱚᱸ ᱟᱹᱰᱤ ᱟᱭᱢᱟ ᱦᱩᱞᱜᱟᱹᱨᱤᱭᱟᱹ ᱠᱚ ᱞᱟᱹᱲᱦᱟᱹᱭ ᱞᱮᱱᱟ ᱠᱚ ᱤᱝᱨᱮᱡᱽ ᱥᱟᱞᱟᱜ᱾ ᱛᱚ ᱚᱱᱟ ᱤᱭᱟᱹᱛᱮ ᱱᱚᱣᱟ ᱫᱤᱱ ᱫᱚ ᱟᱵᱚ ᱡᱟᱛᱨᱟ, ᱚᱨᱠᱮᱥᱴᱨᱟ, ᱰᱨᱟᱢᱟ, ᱟᱨᱦᱚᱸ ᱚᱱᱠᱟᱱᱟᱜ ᱡᱟᱦᱟᱸ ᱮᱠᱮᱱ ᱨᱟᱹᱥᱠᱟᱹ ᱟᱱᱟᱜ ᱯᱨᱳᱜᱨᱟᱢ ᱫᱚ ᱵᱟᱵᱚᱱ ᱦᱩᱭ ᱦᱚᱪᱚᱭᱟ᱾ ᱟᱨ ᱱᱚᱣᱟ ᱫᱤᱱ ᱫᱚ ᱟᱵᱚ ᱵᱚᱱ ᱠᱤᱨᱭᱟᱹ ᱵᱚᱱ ᱦᱟᱛᱟᱣᱟ, ᱩᱱᱠᱩ ᱵᱚᱱ ᱩᱭᱦᱟᱹᱨ ᱠᱚᱣᱟ, ᱩᱱᱠᱩᱣᱟᱜ ᱠᱟᱛᱷᱟ ᱵᱚᱱ ᱞᱟᱹᱭᱟ ᱟᱨ ᱚᱱᱟ ᱠᱟᱛᱷᱟ ᱵᱚᱱ ᱟᱸᱡᱚᱢᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱤᱛ ᱫᱚᱧ ᱢᱩᱪᱟᱹᱫᱮᱜᱼᱟ᱾ ᱟᱨ ᱯᱟᱞᱮ ᱟᱯᱮ ᱯᱮ ᱵᱟᱰᱟᱭ ᱜᱮᱭᱟ ᱡᱮ 30 ᱡᱩᱱ ᱨᱮᱫᱚ ᱟᱨᱦᱚᱸ ᱪᱮᱫ ᱠᱚ ᱪᱤᱠᱟᱹ ᱞᱮᱱᱟ, ᱚᱱᱠᱟ ᱢᱟ ᱤᱧ ᱞᱟᱹᱭ ᱠᱮᱫ ᱛᱟᱵᱚᱱᱟ ᱢᱚᱴᱟᱢᱩᱴᱤ ᱢᱟ, ᱡᱮ ᱪᱮᱫ ᱠᱷᱟᱹᱛᱤᱨ 30 ᱡᱩᱱ ᱠᱚ ᱢᱟᱱᱟᱣᱟ, ᱩᱱᱠᱩ ᱩᱭᱦᱟᱹᱨ ᱠᱚ ᱞᱟᱹᱜᱤᱫ ᱠᱚ ᱢᱟᱱᱟᱣᱟ᱾ ᱛᱚ ᱮᱱᱛᱮ ᱨᱮᱦᱚᱸ 30 ᱡᱩᱱ ᱵᱟᱵᱚᱫ ᱛᱮ ᱟᱨᱦᱚᱸ ᱟᱹᱰᱤ ᱯᱩᱥᱴᱟᱹᱣ ᱟᱛᱮ ᱥᱮ ᱚᱱᱟ ᱵᱟᱵᱚᱫ ᱛᱮ ᱟᱨᱦᱚᱸ ᱟᱹᱰᱤ ᱵᱤᱥᱛᱟᱨ ᱛᱮ ᱥᱮ ᱰᱤᱴᱮᱞ ᱛᱮ ᱜᱟᱯᱟᱣᱟᱜ ᱵᱷᱤᱰᱤᱭᱳ ᱨᱮ ᱞᱟᱹᱭ ᱛᱟᱵᱚᱱᱟ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾